ᱭᱟ ᱵᱟᱹᱵᱩ, ᱥᱮᱛᱟᱜ ᱨᱮ ᱪᱮᱫ ᱮᱢ ᱪᱤᱠᱟᱹᱭᱮᱫᱟ ᱭᱟ? ᱦᱮᱸ? ᱱᱚᱜᱼᱚᱭ ᱪᱷᱚᱵᱤ ᱠᱚᱧ ᱟᱸᱠᱟᱣ ᱵᱟᱲᱟᱭᱮᱫᱟ᱾ ᱟᱫᱚ ᱪᱮᱫ ᱟᱹᱛᱩ ᱛᱟᱯᱮ? ᱪᱮᱫ ᱟᱹᱛᱩ ᱧᱩᱛᱩᱢ? ᱥᱤᱣᱞᱤ ᱵᱚᱱᱟ᱾ ᱟᱨ ᱟᱢᱟᱜ ᱧᱩᱛᱩᱢ ᱫᱚ ᱪᱮᱫ? ᱤᱧᱟᱹᱜ ᱥᱩᱢᱤᱨ ᱢᱩᱨᱢᱩ᱾ ᱥᱩᱢᱤᱨ ᱢᱩᱨᱢᱩ? ᱦᱮᱸ᱾ ᱤᱧ ᱥᱮᱫ ᱠᱚᱭᱚᱜ ᱢᱮ᱾ ᱛᱤᱱᱟᱹᱜ ᱨᱮᱢ ᱯᱟᱲᱦᱟᱜ ᱠᱟᱱᱟ? 8 ᱨᱮ᱾ 8 ᱨᱮ᱾ ᱟᱪᱪᱷᱟ, ᱱᱚᱜᱼᱚ ᱱᱚᱣᱟ ᱡᱮ ᱪᱷᱚᱵᱤ ᱠᱚ ᱧᱮᱞᱚᱜ ᱠᱟᱱᱟ, ᱱᱚᱣᱟ ᱠᱚᱫᱚ ᱟᱢ ᱜᱮᱢ ᱵᱮᱱᱟᱣ ᱠᱟᱫᱟ ᱠᱚ ᱡᱚᱛᱚ? ᱦᱮᱸ᱾ ᱛᱤᱥ ᱠᱷᱚᱱ, ᱦᱚᱞᱟ ᱠᱷᱚᱱ ᱥᱮ ᱛᱮᱦᱮᱧ ᱠᱷᱚᱱ ᱜᱮ? ᱦᱮᱸ, ᱦᱚᱞᱟ ᱢᱟᱦᱫᱮᱨ ᱠᱷᱚᱱᱤᱧ ᱵᱮᱱᱟᱣ ᱠᱟᱫᱟ᱾ ᱛᱮᱦᱮᱧ ᱫᱚ ᱠᱷᱟᱹᱞᱤᱢ ᱠᱟᱞᱟᱨᱮᱫ ᱠᱚᱣᱟ ᱵᱟᱝ? ᱦᱮᱸ᱾ ᱟᱪᱪᱷᱟ, ᱱᱚᱣᱟ ᱫᱚ ᱚᱠᱟᱨᱮᱢ ᱥᱮᱬᱟ ᱠᱟᱫᱟ ᱱᱚᱝᱠᱟ ᱪᱷᱚᱵᱤ ᱟᱸᱠᱟᱣ ᱫᱚ? ᱱᱚᱜᱼᱚᱭ ᱚᱲᱟᱜ ᱨᱮᱜᱮ᱾ ᱟᱪᱪᱷᱟ, ᱟᱪᱪᱷᱟ, ᱚᱠᱟᱨᱮᱢ ᱯᱟᱲᱦᱟᱜᱼᱟ? ᱤᱧ ᱪᱟᱸᱫᱟᱲᱟ ᱥᱠᱩᱞ᱾ ᱪᱟᱸᱫᱟᱲᱟ ᱥᱠᱩᱞ᱾ ᱪᱮᱫ ᱱᱚᱣᱟ ᱪᱮᱫ ᱪᱷᱚᱵᱤ ᱛᱟᱢ ᱫᱚ ᱠᱷᱩᱱᱴᱟᱹᱣ ᱠᱟᱱᱟ ᱠᱚ ᱵᱟᱝ? ᱦᱮᱸ᱾ ᱟᱪᱪᱷᱟ, ᱟᱪᱪᱷᱟ, ᱱᱩᱠᱩ ᱫᱚᱠᱚ ᱮᱱᱮᱡ ᱠᱟᱱᱟ, ᱥᱚᱦᱨᱟᱭ ᱠᱚ ᱮᱱᱮᱡ ᱠᱟᱱᱟ ᱥᱮ ᱪᱮᱫ? ᱦᱮᱸ᱾ ᱟᱪᱪᱷᱟ, ᱥᱚᱢᱤᱨ ᱢᱩᱨᱢᱩ ᱵᱟᱝ? ᱦᱮᱸ᱾ ᱟᱫᱚ ᱪᱮᱫᱟᱜ ᱱᱚᱝᱠᱟᱢ ᱥᱚᱦᱨᱟᱭ ᱞᱟᱹᱜᱤᱫ ᱯᱮ ᱥᱮ ᱪᱮᱫ? ᱦᱮᱸ᱾ ᱛᱤᱥ ᱯᱮ ᱥᱚᱦᱨᱟᱭ ᱞᱟᱹᱜᱤᱫ? ᱱᱚᱜᱼᱚᱭ ᱡᱟᱱᱩᱣᱟᱨᱤ ᱛᱟᱵ ᱛᱮ᱾ ᱡᱟᱱᱩᱣᱟᱨᱤ ᱛᱟᱵ ᱛᱮ, ᱟᱪᱪᱷᱟ, ᱟᱪᱪᱷᱟ᱾ ᱟᱫᱚ ᱯᱮᱲᱟ ᱠᱚᱠᱚ ᱦᱤᱡᱩᱜᱼᱟ ᱛᱚ, ᱱᱩᱠᱩ ᱠᱚ ᱧᱮᱞ ᱵᱟᱲᱟ ᱠᱚᱣᱟ ᱵᱟᱝ? ᱦᱮᱸ᱾ ᱟᱨ ᱯᱟᱲᱦᱟᱣ ᱫᱚ ᱪᱮᱫ, ᱵᱟᱝᱞᱟ ᱢᱤᱰᱤᱭᱟᱢ ᱥᱮ ᱥᱟᱱᱛᱟᱲᱤ ᱢᱤᱰᱤᱭᱟᱢ? ᱵᱟᱝᱞᱟ ᱢᱤᱰᱤᱭᱟᱢ᱾ ᱵᱟᱝᱞᱟ ᱢᱤᱰᱤᱭᱟᱢ᱾ ᱛᱚ, ᱛᱤᱱ ᱫᱤᱱ ᱠᱷᱚᱱ ᱱᱚᱝᱠᱟ ᱪᱷᱚᱵᱤ ᱠᱚᱫᱚᱢ ᱟᱸᱠᱟᱣ ᱵᱟᱲᱟᱭᱟ? ᱞᱟᱦᱟ ᱠᱷᱚᱱ ᱜᱮ᱾ ᱞᱟᱦᱟ ᱠᱷᱚᱱ ᱜᱮ? ᱦᱮᱸ᱾ ᱫᱚᱢᱮ ᱱᱚᱣᱟ ᱨᱮᱢ ᱠᱩᱥᱤᱭᱟᱜ ᱫᱚᱢ ᱯᱟᱹᱨᱠᱟᱹᱣ ᱠᱟᱱᱟ ᱵᱟᱝ? ᱦᱮᱸ᱾ ᱟᱹᱰᱤ ᱢᱚᱡᱽ᱾ ᱱᱚᱜᱼᱚᱭ ᱡᱟᱦᱟᱸ ᱫᱤᱥᱚᱢ ᱦᱚᱲ ᱱᱚᱰᱮ ᱠᱚ ᱦᱤᱡᱩᱜ ᱠᱟᱱᱟ, ᱥᱤᱣᱲᱤ ᱵᱚᱱᱟ, ᱱᱚᱣᱟ ᱠᱚ ᱦᱤᱡᱩᱜᱼᱟ, ᱠᱚ ᱧᱮᱞ ᱠᱷᱟᱱ ᱟᱹᱰᱤ ᱨᱟᱹᱥᱠᱟᱹ ᱜᱮ᱾ ᱛᱟᱦᱞᱮ ᱯᱟᱲᱦᱟᱣ ᱦᱚᱸ ᱵᱷᱟᱜᱮ ᱜᱮᱛᱚᱢ ᱯᱟᱲᱦᱟᱜ ᱠᱟᱱᱟ ᱛᱚ? ᱦᱮᱸ᱾ ᱚᱲᱟᱜ ᱫᱚ ᱚᱠᱟᱴᱟᱜ, ᱱᱚᱣᱟ ᱜᱮ ᱛᱟᱜᱮ ᱛᱟᱯᱮ? ᱦᱮᱸ᱾ ᱦᱮᱸ᱾ ᱚᱲᱟᱜ ᱫᱚ ᱚᱠᱚᱭ ᱠᱚ ᱢᱮᱱᱟᱜ ᱠᱚᱣᱟ? ᱵᱩᱰᱤ ᱢᱮᱱᱟᱭᱟ, ᱤᱧ ᱜᱚ ᱢᱮᱱᱟᱭᱟ, ᱤᱧ ᱵᱟ ᱢᱮᱱᱟᱭᱟ᱾ ᱟᱪᱪᱷᱟ᱾ ᱛᱮᱦᱮᱧ ᱫᱚ ᱥᱮᱛᱟᱜ ᱨᱮ ᱵᱮᱨᱮᱫ ᱠᱟᱛᱮ ᱱᱚᱣᱟᱢ ᱪᱷᱩᱴᱟᱹᱣ ᱠᱟᱱᱟ ᱵᱟᱝ? ᱦᱮᱸ᱾ ᱴᱷᱤᱠ ᱜᱮᱭᱟ, ᱱᱚᱣᱟ ᱪᱷᱚᱵᱤ ᱞᱤᱧ ᱟᱲᱟᱜ ᱛᱟᱢᱟ, ᱫᱤᱥᱚᱢ ᱦᱚᱲ ᱠᱚ ᱧᱮᱞ ᱛᱟᱢᱟ, ᱦᱮᱸ? ᱟᱨ ᱧᱩᱛᱩᱢ ᱞᱟᱹᱭ ᱛᱟᱢ ᱛᱚ ᱚᱠᱚᱭ ᱠᱟᱛᱮ? ᱥᱚᱢᱤᱨ ᱢᱩᱨᱢᱩ ᱵᱟᱝ? ᱟᱹᱛᱩ ᱧᱩᱛᱩᱢ ᱫᱚ ᱞᱟᱹᱭ ᱢᱮ᱾ ᱟᱹᱛᱩ ᱧᱩᱛᱩᱢ ᱥᱤᱣᱞᱤᱵᱚᱱᱟ, ᱤᱧᱟᱹᱜ ᱧᱩᱛᱩᱢ ᱫᱚ ᱦᱩᱭᱩᱜ ᱠᱟᱱᱟ ᱥᱚᱢᱤᱨ ᱢᱩᱨᱢᱩ᱾ ᱟᱪᱪᱷᱟ, ᱟᱪᱪᱷᱟ᱾ ᱱᱚᱣᱟ ᱫᱚ ᱚᱠᱟ ᱡᱮᱞᱟ ᱠᱟᱱᱟ? ᱵᱟᱸᱠᱩᱲᱟ ᱡᱮᱞᱟ᱾ ᱵᱟᱸᱠᱩᱲᱟ᱾ ᱥᱩᱥᱩᱱᱤᱭᱟᱹ ᱵᱩᱨᱩ ᱫᱷᱟᱥᱱᱟ ᱨᱮ, ᱦᱮᱸ ᱥᱮ ᱵᱟᱝ? ᱦᱮᱸ᱾ ᱦᱳᱭ, ᱦᱳᱭ, ᱚᱱᱟ ᱠᱚ ᱞᱟᱹᱭ ᱢᱮ᱾